ᱟᱢ ᱠᱟᱨᱟᱢ ᱪᱚᱛᱚ ᱫᱚ ᱱᱤᱛ ᱟᱱᱟᱢ ᱦᱤᱡᱩᱜ ᱠᱟᱱᱟ ᱵᱟ? ᱟᱫᱚ ᱟᱢ ᱫᱚ ᱛᱤᱱ ᱠᱚᱨᱮ ᱦᱮᱡ ᱠᱟᱛᱮ ᱱᱚᱰᱮ ᱫᱚᱢ ᱰᱷᱟᱞ ᱦᱟᱱᱛᱟᱲ ᱜᱚᱫ ᱟᱠᱟᱱᱟ? ᱤᱧ ᱫᱚ ᱮᱱᱟᱝ ᱨᱤᱧ ᱦᱮᱡ ᱟᱠᱟᱱᱟ, ᱟᱢᱤᱡ ᱜᱟᱛᱮᱢ ᱚᱠᱟ ᱠᱮᱫᱮᱭᱟ? ᱩᱱᱤ ᱫᱚ ᱛᱚᱵᱮ ᱵᱟᱭ ᱥᱮᱴᱮᱨ ᱟᱠᱟᱱᱟ ᱱᱤᱛ ᱦᱚᱸ ᱱᱚᱰᱮ ᱫᱚ? ᱭᱟ, ᱤᱧᱤᱧ ᱢᱮᱱᱟ ᱯᱟᱞᱮ ᱟᱹᱵᱤᱱ ᱫᱚᱵᱤᱱ ᱡᱚᱴᱟᱣ ᱮᱱ ᱛᱮᱵᱤᱱ ᱩᱴᱷᱟᱹᱣᱮᱱ ᱜᱮᱭᱟ᱾ ᱦᱮᱥ᱾ ᱛᱟᱦᱞᱮ ᱪᱮᱫ ᱪᱤᱠᱟ ᱦᱩᱭᱩᱜᱼᱟ ᱞᱟᱹᱭ ᱢᱮᱥᱮ? ᱪᱮᱫ ᱮᱢ ᱪᱤᱠᱟᱹᱭᱟ? ᱵᱟᱢ ᱴᱷᱤᱠᱟᱹ ᱫᱟᱲᱮᱭᱟᱜ ᱠᱟᱱᱟ᱾ ᱪᱟᱞᱟᱜ ᱛᱮ ᱦᱚᱦᱚ ᱟᱹᱜᱩᱭᱮᱢ ᱫᱚ᱾ ᱪᱟᱞᱟᱣ ᱠᱟᱛᱮᱧ ᱦᱚᱦᱚ ᱟᱹᱜᱩᱭᱟ? ᱦᱳᱭ᱾ ᱥᱟᱞᱟ ᱮᱱᱮᱡ ᱵᱚ ᱪᱟᱞᱟᱜᱼᱟ ᱢᱮᱱᱛᱮ ᱵᱚ ᱠᱟᱛᱷᱟᱭᱮᱱᱟ, ᱱᱚᱰᱮ ᱵᱚ ᱧᱟᱯᱟᱢᱟ ᱢᱮᱱᱛᱮ ᱵᱚ ᱨᱚᱯᱚᱲᱮᱱᱟ, ᱱᱤᱛᱚᱜ ᱦᱚᱸ ᱩᱱᱤᱭᱟᱜ ᱫᱚ ᱫᱮᱠᱷᱟ ᱜᱮ ᱵᱟᱝᱟ᱾ ᱤᱧ ᱦᱚᱸ ᱥᱚᱡᱽ ᱵᱚᱡᱽ ᱠᱟᱛᱮᱧ ᱛᱤᱸᱜᱩ ᱟᱠᱟᱱᱟ, ᱵᱟᱢ ᱧᱮᱞᱤᱧ ᱠᱟᱱᱟ? ᱦᱳᱭ, ᱧᱮᱞᱮᱫ ᱢᱮ ᱜᱤᱭᱟᱹᱧ᱾ ᱢᱟ ᱛᱚᱵᱮ ᱛᱟᱦᱮᱱ ᱢᱮ, ᱤᱧ ᱥᱮᱱ ᱞᱮᱱ ᱜᱮ᱾ ᱦᱳᱭ᱾ ᱪᱟᱞᱟᱜ ᱢᱮ ᱫᱩ᱾ ᱟᱪᱪᱷᱟ ᱠᱟᱨᱟᱢ, ᱭᱟ, ᱟᱢ ᱫᱚ ᱚᱠᱟᱛᱮᱢ ᱦᱮᱡ ᱮᱱᱟ ᱤᱧ ᱴᱷᱮᱱ ᱫᱚ ᱢᱟᱥᱮ, ᱪᱮᱫ ᱞᱟᱹᱠᱛᱤ? ᱭᱟ, ᱟᱢ ᱫᱚᱢ ᱦᱤᱲᱤᱧ ᱠᱮᱭᱟ ᱥᱮ ᱥᱮᱱᱚᱜ ᱜᱮ ᱵᱟᱝ ᱥᱟᱱᱟᱭᱮᱫ ᱢᱮᱭᱟ? ᱦᱤᱲᱤᱧ ᱠᱮᱜ ᱟᱹᱧ, ᱪᱮᱫ ᱠᱟᱛᱷᱟ ᱢᱟᱥᱮ ᱞᱟᱹᱭ ᱢᱮ? ᱭᱟ, ᱫᱚᱝ ᱮᱱᱮᱡ ᱠᱟᱛᱷᱟ᱾ ᱳᱦᱳ, ᱫᱚᱝ ᱮᱱᱮᱡ ᱵᱟ? ᱦᱳᱭ᱾ ᱦᱳᱭ, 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 ᱴᱷᱤᱠ ᱠᱟᱛᱷᱟ, ᱚᱱᱟ ᱫᱚᱧ ᱦᱤᱲᱤᱧ ᱠᱟᱜᱼᱟ᱾ ᱭᱟ, ᱦᱟᱸᱰᱮ ᱛᱟᱢ ᱟᱢᱤᱡ GF, ᱢᱟᱱᱮ ᱜᱟᱨᱞᱯᱷᱨᱮᱱᱰ ᱛᱟᱢ, ᱛᱟᱺᱜᱤ ᱠᱟᱫ ᱢᱮ ᱵᱟᱹᱲ ᱵᱩᱴᱟᱹ ᱨᱮ, ᱤᱧᱮ ᱵᱷᱮᱡᱟ ᱠᱤᱫᱤᱧᱟ ᱯᱩᱨᱟᱹ ᱟᱢ ᱦᱚᱦᱚ᱾ ᱨᱩᱯᱟᱹᱞᱤ ᱵᱟ? ᱨᱩᱯᱟᱹᱞᱤ᱾ ᱴᱷᱤᱠ ᱜᱮᱭᱟ, ᱛᱚᱵᱮ ᱥᱮᱱ ᱦᱩᱭᱩᱜᱼᱟ᱾ ᱭᱟ, ᱭᱟ, ᱪᱮᱫ ᱠᱨᱤᱢᱮᱢ ᱞᱟᱜᱟᱣᱮᱜᱼᱟ? ᱟᱹᱰᱤ ᱪᱚᱠᱪᱚᱠᱮᱢ ᱧᱮᱞᱚᱜ ᱠᱟᱱ ᱫᱚ᱾ ᱚ, ᱱᱚᱣᱟ ᱵᱟ? ᱦᱳᱭ, ᱱᱚᱣᱟ ᱠᱨᱤᱢ ᱪᱮᱫ ᱠᱨᱤᱢᱮᱢ ᱞᱟᱜᱟᱣᱮᱜᱼᱟ? ᱟᱢᱮᱢ ᱵᱷᱟᱹᱵᱤᱭᱮᱜᱼᱟ ᱯᱟᱞᱮ ᱫᱚᱠᱟᱱ ᱵᱟᱡᱟᱨ ᱠᱚᱨᱮ ᱠᱷᱚᱱ ᱠᱤᱨᱤᱧ ᱠᱟᱛᱮ ᱤᱧ ᱞᱟᱜᱟᱣᱮᱜᱼᱟ? ᱚᱱᱟ ᱠᱚᱨᱮ ᱠᱷᱚᱱ ᱠᱤᱨᱤᱧ ᱠᱟᱛᱮ ᱚᱠᱟᱢ ᱞᱟᱜᱟᱣ ᱫᱚ, ᱦᱚᱸ᱾ ᱚᱱᱟ ᱠᱚ ᱡᱤᱱᱤᱥ ᱫᱚ ᱦᱩᱭᱩᱜ ᱠᱟᱱᱟ, ᱚᱱᱟ ᱠᱚ ᱠᱨᱤᱢ ᱫᱚ ᱱᱤᱛᱮᱢ ᱞᱟᱜᱟᱣ ᱠᱮᱜᱼᱟ, ᱡᱷᱟᱠ ᱡᱷᱟᱠᱮᱢ ᱧᱮᱞ ᱧᱮᱞᱮᱱᱟ᱾ ᱢᱮᱱᱠᱷᱟᱱ ᱡᱚᱠᱷᱚᱱᱮᱢ ᱦᱩᱛᱩᱢ ᱯᱷᱟᱨᱪᱟᱜᱼᱟ, ᱡᱷᱚᱛᱚ ᱪᱟᱞᱟᱣ ᱪᱟᱵᱟᱜᱼᱟ᱾ ᱟᱪᱪᱷᱟ, ᱟᱪᱪᱷᱟ᱾ ᱤᱧ ᱫᱩᱧ ᱞᱟᱜᱟᱭᱮᱜᱼᱟ, ᱪᱮᱫ ᱮᱢ ᱵᱟᱲᱟᱭᱟ? ᱪᱮᱫ ᱢᱟᱥᱮ? ᱤᱧ ᱫᱩᱧ ᱞᱟᱜᱟᱭᱮᱜᱼᱟ, ᱱᱚᱜᱼᱚᱭ ᱧᱮᱞ ᱢᱮ, ᱢᱩᱥᱴᱟᱠ ᱦᱟᱨᱵᱟᱞ ᱥᱠᱤᱱ ᱞᱟᱭᱴᱮᱱᱤᱝ ᱚᱭᱮᱞ᱾ ᱱᱚᱣᱟ ᱫᱚ ᱦᱩᱭᱩᱜ ᱠᱟᱱᱟ, ᱢᱟᱱᱮ, ᱱᱚᱝᱠᱟᱱ ᱥᱩᱱᱩᱢ, ᱱᱚᱣᱟ ᱨᱮ ᱢᱮᱥᱟ ᱠᱟᱛᱮ ᱦᱮᱱᱟᱜᱼᱟ ᱟᱵᱚ ᱥᱟᱥᱟᱝ ᱥᱩᱱᱩᱢ, ᱚᱱᱟ ᱥᱟᱞᱟᱜ ᱛᱮ ᱟᱞᱳᱵᱮᱨᱟ, ᱱᱚᱣᱟ ᱠᱚ ᱢᱮᱥᱟ ᱠᱟᱛᱮ ᱱᱩᱭ ᱫᱚ ᱡᱚᱠᱷᱚᱱᱮᱢ ᱞᱟᱜᱟᱣᱮᱭᱟ, ᱦᱚᱸ᱾ ᱞᱟᱜᱟᱣ ᱦᱩᱭ ᱯᱚᱨᱮ ᱯᱩᱨᱟᱹ ᱵᱷᱤᱛᱤᱨ ᱥᱮᱱ ᱵᱚᱞᱚᱱ ᱛᱮ ᱚᱱᱮ ᱡᱮ ᱯᱷᱩᱴᱠᱟᱹ ᱯᱷᱩᱴᱠᱟᱹ ᱡᱟᱦᱟᱸ ᱫᱟᱜ ᱠᱚ ᱵᱟᱹᱱᱩᱜᱼᱟ, ᱦᱚᱸ, ᱦᱚᱸ᱾ ᱚᱱᱟ ᱠᱚ ᱯᱩᱨᱟᱹ ᱢᱮᱴᱟᱣ ᱪᱟᱵᱟᱜᱼᱟ᱾ ᱟᱨ ᱡᱷᱟᱠ ᱡᱷᱟᱠ ᱫᱤᱱ ᱥᱟᱨᱟᱢ ᱧᱮᱞᱚᱜᱼᱟ᱾ ᱯᱩᱨᱟᱹ ᱠᱞᱤᱱ ᱩᱛᱟᱹᱨᱚᱜᱼᱟ᱾ ᱯᱩᱨᱟᱹ ᱠᱞᱤᱱ ᱩᱛᱟᱹᱨᱚᱜᱼᱟ᱾ ᱟᱪᱪᱷᱟ᱾ ᱵᱩᱡᱷᱟᱹᱣ ᱠᱮᱜ ᱟᱢ ᱥᱮ? ᱟᱪᱪᱷᱟ, ᱦᱮᱸ᱾ ᱱᱚᱣᱟ ᱢᱟ ᱤᱧᱟᱹᱜ ᱦᱚᱸ ᱛᱚᱵᱮ ᱞᱟᱹᱠᱛᱤ ᱠᱟᱱᱟ᱾ ᱦᱮᱸ, ᱦᱮᱸ᱾ ᱛᱟᱦᱞᱮ ᱤᱧ ᱫᱚ ᱚᱠᱟ ᱞᱮᱠᱟᱧ ᱞᱟᱜᱟᱣᱟ? ᱢᱟᱱᱮ ᱟᱢ ᱚᱠᱟ ᱞᱮᱠᱟᱢ ᱞᱟᱜᱟᱣᱮᱜᱼᱟ? ᱦᱳᱭ, ᱚᱱᱟ ᱠᱟᱛᱷᱟᱧ ᱞᱟᱹᱭᱟᱢ ᱠᱟᱱᱟ᱾ ᱱᱚᱣᱟ ᱫᱚ ᱦᱩᱭᱩᱜ ᱠᱟᱱᱟ ᱱᱚᱜᱼᱚᱭ ᱡᱮ ᱥᱩᱱᱩᱢ ᱵᱟᱝᱟ? ᱦᱮᱸ᱾ ᱱᱚᱜᱼᱚᱭ ᱱᱚᱣᱟ ᱥᱩᱱᱩᱢ, ᱦᱮᱸ᱾ ᱦᱮᱸ᱾ ᱱᱚᱜᱼᱚᱭ ᱱᱚᱣᱟ ᱫᱚ ᱱᱚᱣᱟ ᱨᱮᱱᱟᱜ ᱥᱩᱱᱩᱢ ᱠᱟᱱᱟ᱾ ᱱᱚᱣᱟ ᱨᱟᱲᱟ ᱠᱟᱛᱮ, ᱦᱮᱸ, ᱯᱮ ᱯᱩᱱ ᱰᱨᱚᱯ, ᱦᱮᱞᱟ, ᱱᱚᱣᱟ ᱛᱮ ᱰᱨᱚᱯ ᱛᱮ ᱯᱮ ᱯᱩᱱ ᱰᱨᱚᱯ ᱛᱤᱨᱮᱢ ᱞᱟᱜᱟᱣ ᱠᱮᱜᱼᱟ᱾ ᱫᱮᱠᱷᱟᱣᱟᱢ ᱠᱟᱹᱱᱟᱹᱧ᱾ ᱱᱚᱜᱼᱚᱭ ᱯᱮ ᱯᱩᱱ ᱰᱨᱚᱯ ᱛᱤᱨᱮᱢ ᱞᱟᱜᱟᱣ ᱠᱮᱜᱼᱟ᱾ ᱦᱮᱸ᱾ ᱛᱤᱨᱮ ᱞᱟᱜᱟᱣ ᱠᱮᱫ ᱯᱚᱨᱮ ᱱᱚᱣᱟ ᱯᱩᱨᱟᱹ ᱢᱮᱫᱦᱟ ᱨᱮᱢ ᱡᱚᱲᱫᱷᱟᱣᱟ᱾ ᱡᱚᱲᱫᱷᱟᱣᱟ᱾ ᱢᱮᱫᱦᱟ ᱨᱮᱢ ᱡᱚᱲᱫᱷᱟᱣ ᱠᱮᱜᱼᱟ ᱱᱚᱜᱼᱚᱭ᱾ ᱦᱮᱸ᱾ ᱢᱮᱫᱦᱟ ᱡᱚᱲᱫᱷᱟᱣ ᱠᱮᱜᱼᱟᱢ 10 ᱢᱤᱱᱤᱴ᱾ ᱟᱪᱪᱷᱟ᱾ 10 ᱢᱤᱱᱤᱴ ᱯᱚᱨᱮ ᱟᱨᱦᱚᱸ ᱢᱤᱫᱴᱟᱝ ᱱᱩᱭ ᱠᱳᱢᱯᱟᱱᱤ ᱜᱮ ᱮᱢ ᱠᱟᱜᱼᱟᱭ, ᱟᱪᱪᱷᱟ᱾ ᱢᱩᱥᱴᱟᱠ ᱚᱥᱤᱱ ᱯᱷᱮᱥ ᱣᱟᱥ᱾ ᱦᱩᱭᱱᱟ? ᱟᱪᱪᱷᱟ, ᱟᱪᱪᱷᱟ᱾ ᱱᱚᱣᱟᱢ ᱪᱤᱠᱟᱹᱭᱟ, ᱱᱚᱣᱟ ᱯᱷᱮᱥ ᱣᱟᱥ ᱨᱟᱲᱟ ᱠᱟᱛᱮ, ᱦᱮᱸ, ᱱᱚᱣᱟ ᱯᱷᱮᱥ ᱣᱟᱥ ᱮᱢ ᱞᱟᱜᱟᱣᱟ ᱢᱮᱫᱦᱟ ᱨᱮ, ᱤᱱᱟᱹ 10 ᱢᱤᱱᱤᱴ ᱯᱚᱨᱮ᱾ ᱟᱪᱪᱷᱟ, ᱱᱚᱣᱟ ᱨᱮᱱᱟᱜ ᱞᱟᱵᱷ ᱫᱚ ᱪᱮᱫ ᱠᱚ ᱢᱮᱱᱟᱜᱼᱟ? ᱱᱚᱣᱟ ᱨᱮᱱᱟᱜ ᱞᱟᱵᱷ ᱫᱚ ᱦᱩᱭᱩᱜ ᱠᱟᱱᱟ, ᱱᱚᱣᱟ ᱨᱮ ᱟᱹᱰᱤ ᱵᱷᱟᱹᱜᱤ ᱵᱷᱟᱹᱜᱤ ᱠᱮᱢᱤᱠᱮᱞ ᱢᱮᱥᱟ ᱟᱠᱟᱱᱟ᱾ ᱟᱪᱪᱷᱟ᱾ ᱱᱚᱣᱟ ᱨᱮᱫᱚ ᱢᱮᱱᱟᱜᱼᱟ ᱥᱟᱞᱤᱥᱤᱞᱤᱠ ᱮᱥᱤᱰ, ᱞᱟᱭᱠᱳᱨᱟᱭᱤᱥ ᱟᱨ ᱱᱤᱭᱟᱥᱤᱱᱟᱢᱟᱭᱤᱰ, ᱱᱚᱝᱠᱟᱱᱟᱜ ᱠᱮᱢᱤᱠᱮᱞ ᱠᱤᱪᱷᱩ ᱠᱚᱢᱯᱳᱡᱤᱥᱚᱱ ᱢᱮᱱᱟᱜ ᱟᱠᱟᱫᱼᱟ᱾ ᱟᱹᱰᱤ ᱵᱷᱟᱹᱜᱤ ᱠᱟᱹᱢᱤᱭᱟᱭ ᱱᱚᱣᱟ ᱫᱚ ᱞᱟᱜᱟᱣ ᱞᱮᱠᱷᱟᱱ, ᱤᱱᱟᱹ ᱯᱚᱨᱮ ᱟᱹᱨᱩᱵ ᱯᱷᱟᱨᱪᱟ ᱯᱚᱨᱮ ᱱᱚᱣᱟ ᱫᱚ ᱵᱷᱤᱛᱤᱨ ᱥᱮᱱ ᱵᱚᱞᱚᱱ ᱠᱟᱱᱟ᱾ ᱟᱪᱪᱷᱟ᱾ ᱵᱷᱤᱛᱤᱨ ᱥᱮᱱ ᱵᱚᱞᱚᱱ ᱯᱚᱨᱮ ᱚᱱᱟ ᱫᱚ ᱯᱩᱨᱟᱹᱭ ᱥᱟᱯᱷᱟ ᱩᱛᱟᱹᱨᱮᱫ ᱠᱚᱣᱟᱭ ᱵᱷᱤᱛᱤᱨ ᱠᱷᱚᱱ, ᱤᱱᱟᱹ ᱛᱟᱭᱚᱢ ᱯᱩᱨᱟᱹ ᱱᱚᱨᱚᱢ ᱛᱟᱦᱮᱱ ᱠᱟᱱᱟ ᱟᱢᱟᱜ ᱱᱚᱣᱟ ᱛᱷᱚᱛᱱᱟ ᱫᱚ᱾ ᱛᱷᱚᱛᱱᱟ ᱫᱚ᱾ ᱦᱳᱭ᱾ ᱟᱪᱪᱷᱟ, ᱱᱚᱣᱟ ᱫᱚ ᱧᱟᱢᱚᱜ ᱠᱟᱱᱟ ᱚᱠᱟᱨᱮ? ᱚᱠᱟ ᱫᱚᱠᱟᱱ ᱨᱮ ᱧᱟᱢᱚᱜ ᱠᱟᱱᱟ? ᱯᱩᱨᱟᱹ ᱥᱤᱢᱯᱩᱞ ᱜᱮᱭᱟ᱾ ᱱᱚᱣᱟ ᱫᱚ ᱫᱚᱠᱟᱱ ᱵᱟᱡᱟᱨ ᱠᱚᱨᱮ ᱫᱚ ᱵᱟᱝ ᱧᱟᱢᱚᱜ ᱠᱟᱱᱟ, ᱵᱩᱡᱷᱟᱹᱣ ᱥᱮ? ᱟᱪᱪᱷᱟ᱾ ᱱᱚᱣᱟ ᱫᱚ ᱟᱢ ᱡᱩᱫᱤ ᱦᱟᱛᱟᱣ ᱥᱟᱱᱟᱭᱮᱫ ᱢᱮᱭᱟ, ᱦᱮᱸ, ᱛᱚᱵᱮ ᱫᱚ ᱱᱚᱜᱼᱚᱭ ᱡᱮ ᱵᱷᱤᱰᱤᱭᱳ ᱪᱟᱹᱞᱩ ᱟᱠᱟᱱᱟ, ᱦᱮᱸ, ᱱᱚᱣᱟ ᱵᱷᱤᱰᱤᱭᱳ ᱰᱮᱥᱠᱨᱤᱯᱥᱚᱱ ᱨᱮ ᱞᱤᱝᱠ ᱢᱮᱱᱟᱜ ᱟᱠᱟᱫᱼᱟ ᱟᱢᱟᱡᱚᱱ, ᱯᱷᱞᱤᱯᱠᱟᱨᱴ, ᱟᱪᱪᱷᱟ, ᱚᱸᱰᱮᱢ ᱪᱟᱞᱟᱜᱼᱟ, ᱚᱸᱰᱮ ᱠᱷᱚᱱᱮᱢ ᱠᱤᱨᱤᱧ ᱫᱟᱲᱮᱭᱟᱜᱼᱟ᱾ ᱠᱚᱢᱵᱳ ᱚᱯᱷᱟᱨ ᱠᱚ ᱪᱟᱹᱞᱩ ᱟᱠᱟᱱᱟ, ᱟᱹᱰᱤ ᱵᱷᱟᱹᱜᱤ ᱯᱨᱟᱭᱤᱥ ᱛᱮ ᱯᱩᱨᱟᱹᱢ ᱧᱟᱢ ᱫᱟᱲᱮᱭᱟᱜᱼᱟ, ᱵᱩᱡᱷᱟᱹᱣ ᱠᱮᱜᱼᱟᱢ? ᱟᱨ ᱥᱟᱱᱟᱢ ᱠᱚ ᱡᱟᱦᱟᱸᱭ ᱠᱚ ᱡᱩᱫᱤ ᱠᱤᱨᱤᱧ ᱥᱟᱱᱟᱭᱮᱫ ᱯᱮᱭᱟ, ᱟᱯᱮ ᱯᱮ ᱦᱟᱛᱟᱣ ᱫᱟᱲᱮᱭᱟᱜᱼᱟ᱾ ᱟᱢᱟᱡᱚᱱ, ᱯᱷᱞᱤᱯᱠᱟᱨᱴ ᱨᱮᱱᱟᱜ ᱞᱤᱝᱠ ᱢᱮᱱᱟᱜ ᱟᱠᱟᱫᱼᱟ ᱰᱮᱥᱠᱨᱤᱯᱥᱚᱱ ᱨᱮ, ᱚᱸᱰᱮ ᱠᱷᱚᱱ ᱯᱮ ᱠᱤᱨᱤᱧ ᱫᱟᱲᱮᱭᱟᱜᱼᱟ᱾ ᱟᱨ ᱡᱩᱫᱤ ᱡᱟᱦᱟᱱᱟᱜ ᱮᱴᱠᱮᱴᱚᱬᱮ ᱠᱚ ᱛᱟᱦᱮᱱᱟ, ᱠᱟᱥᱴᱚᱢᱟᱨ ᱠᱮᱭᱟᱨ ᱱᱚᱢᱵᱚᱨ ᱢᱮᱱᱟᱜ ᱟᱠᱟᱫᱼᱟ, ᱚᱸᱰᱮ ᱯᱷᱳᱱ ᱠᱟᱛᱮ ᱯᱮ ᱵᱟᱲᱟᱭ ᱫᱟᱲᱮᱭᱟᱜᱼᱟ᱾ ᱵᱟᱥ᱾ ᱵᱩᱡᱷᱟᱹᱣ ᱥᱮ? ᱟᱨ ᱥᱟᱱᱟᱢ ᱠᱚ ᱟᱞᱚ ᱯᱮ ᱦᱤᱲᱤᱧ ᱛᱟᱵᱚᱱᱟ ᱦᱟᱛᱟᱣ ᱵᱟᱠᱷᱨᱟ᱾ ᱦᱟᱛᱟᱣ ᱵᱟᱠᱷᱨᱟ᱾ ᱟᱨ ᱟᱢ ᱪᱮᱫ ᱮᱢ ᱞᱟᱹᱭᱮᱜᱼᱟ? ᱤᱧ ᱫᱩᱧ ᱢᱮᱱᱟ, ᱱᱚᱣᱟ ᱢᱟ ᱱᱟᱦᱟᱜ ᱤᱧ ᱠᱤᱨᱤᱧᱟ᱾ ᱦᱮᱸ᱾ ᱛᱮᱦᱮᱧ ᱡᱟᱦᱟᱸ ᱫᱚᱝ ᱮᱱᱮᱡ, ᱦᱮᱸ, ᱮᱭᱟ, ᱦᱟᱸᱰᱮ ᱢᱟᱞᱛᱟ ᱢᱮᱭᱟ ᱚᱯᱮᱠᱷᱟ ᱟᱠᱟᱫ ᱢᱮ, ᱚᱸᱰᱮ ᱞᱟᱝ ᱪᱟᱞᱟᱣ ᱞᱮᱱ ᱜᱮ ᱫᱮᱞᱟ᱾ ᱪᱟᱞᱟᱜ ᱞᱟᱝ ᱛᱚᱵᱮ᱾ ᱦᱳᱭ, ᱫᱮᱞᱟ ᱞᱟᱝ᱾ ᱴᱷᱤᱠ ᱜᱮᱭᱟ ᱛᱚᱵᱮ, ᱪᱚᱞᱚ᱾ ᱱᱤᱛ ᱨᱮᱢ ᱦᱤᱡᱩᱜ ᱠᱟᱱ ᱛᱟᱦᱮᱸᱫ, ᱪᱮᱫ ᱮᱢ ᱥᱟᱞᱟᱭᱮᱫ ᱛᱟᱦᱮᱸᱫ? ᱥᱟᱞᱟ ᱫᱚ ᱪᱮᱫ ᱦᱚᱸ ᱵᱟᱝᱟ, ᱵᱩᱡᱷᱟᱹᱣ ᱨᱩᱯᱟᱹᱞᱤ᱾ ᱟᱫᱚ ᱯᱷᱳᱱ ᱠᱚ ᱵᱟᱝ ᱞᱟᱜᱟᱜ ᱠᱟᱱ ᱛᱟᱦᱮᱸᱫ, ᱚᱱᱟ ᱠᱷᱟᱹᱛᱤᱨ ᱵᱟᱹᱧ ᱦᱤᱡᱩᱜ ᱠᱟᱱ ᱛᱟᱦᱮᱸᱫ᱾ ᱵᱟᱝ ᱞᱟᱜᱟᱜ ᱠᱟᱱᱟ? ᱦᱳᱭ᱾ ᱱᱚᱜᱼᱚᱭ ᱧᱮᱞ ᱢᱮᱥᱮ, ᱪᱮᱫ ᱪᱤᱠᱟᱹ ᱟᱠᱟᱱᱟ ᱯᱷᱳᱱ ᱨᱮᱱᱟᱜ? ᱵᱮᱥ ᱜᱮ ᱛᱟᱢᱟ ᱯᱷᱳᱱ ᱢᱟ, ᱟᱫᱚ ᱪᱮᱫᱟᱜ ᱵᱟᱝ ᱞᱟᱜᱟᱜ ᱠᱟᱱᱟ? ᱥᱮ ᱤᱧ ᱥᱟᱞᱟᱜ ᱫᱚ ᱵᱟᱝ ᱪᱟᱞᱟᱜ ᱥᱟᱱᱟᱭᱮᱫ ᱢᱮᱭᱟ, ᱟᱨᱦᱚᱸ ᱚᱠᱚᱭ ᱠᱚᱢ ᱤᱫᱤ ᱠᱚᱣᱟ? ᱵᱟᱝ, ᱵᱟᱝᱟ, ᱚᱠᱚᱭ ᱠᱚᱫᱚ ᱵᱟᱝᱟ, ᱟᱢ ᱥᱟᱞᱟᱜ ᱜᱮ, ᱟᱢ ᱥᱟᱞᱟᱜ ᱜᱮ᱾ ᱵᱟᱢ ᱯᱟᱹᱛᱭᱟᱹᱜ ᱠᱟᱱᱟ? ᱫᱩᱲᱩᱵ ᱩᱛᱟᱹᱨ ᱢᱮ, ᱥᱮᱱ ᱩᱛᱟᱹᱨᱚᱜ ᱵᱚᱱ, ᱫᱩᱲᱩᱵ ᱢᱮ, ᱫᱩᱲᱩᱵ᱾ ᱤᱱᱟᱹ ᱜᱮ ᱠᱷᱟᱹᱯᱟᱹᱨᱤᱭᱟᱹ ᱵᱮᱱ, ᱪᱚᱞᱚ, ᱪᱚᱞᱚ, ᱪᱚᱞᱚ᱾ ᱫᱩᱲᱩᱵ ᱢᱮ᱾ ᱦᱟᱸᱰᱮ ᱵᱟᱹᱨᱭᱟᱹᱛ ᱠᱚ ᱚᱠᱟ ᱞᱮᱠᱟ ᱜᱩᱰ ᱜᱩᱰ ᱠᱚ ᱮᱱᱮᱡ ᱠᱟᱱᱟ᱾ ᱜᱩᱰ ᱜᱩᱰ ᱠᱚ ᱮᱱᱮᱡ ᱠᱟᱱᱟ, ᱠᱟᱹᱴᱤᱡ ᱵᱚᱱ ᱮᱱᱮᱡ ᱧᱚᱜᱟ᱾ ᱟᱹᱣᱨᱤ ᱵᱤᱱ ᱪᱟᱞᱟᱜ ᱠᱷᱚᱱ ᱜᱮᱵᱤᱱ ᱵᱟᱰᱟᱭ ᱜᱚᱫ ᱨᱟᱹᱥᱠᱟᱹ ᱵᱮᱲᱟ ᱨᱮ ᱵᱟᱥ᱾ ᱤᱧ ᱛᱷᱚᱭᱟᱹ ᱜᱮ ᱥᱟᱱᱟᱧ ᱠᱟᱱᱟ᱾ ᱦᱳᱭ, ᱦᱳᱭ᱾ ᱪᱚᱞᱚ᱾ ᱪᱟᱞᱟᱜ ᱟᱵᱚᱱ ᱛᱚ? ᱪᱚᱞᱚ, ᱪᱚᱞᱚ, ᱪᱚᱞᱚ᱾ ᱴᱷᱤᱠ ᱜᱮᱭᱟ, ᱴᱷᱤᱠ ᱜᱮᱭᱟ᱾ ᱵᱟᱝᱟ, ᱪᱮᱫ ᱤᱧ ᱢᱮᱛᱟᱢᱟ ᱟᱢ ᱫᱚ ᱢᱟᱥᱮ? ᱵᱟᱝᱟ, ᱵᱟᱝᱟ, ᱪᱮᱫ ᱤᱧ ᱢᱮᱛᱟᱢᱟ ᱞᱟᱹᱭ ᱢᱮ? ᱵᱟᱝᱟ, ᱵᱟᱝᱟ, ᱟᱢ ᱪᱮᱫ ᱮᱢ ᱢᱤᱛᱟᱹᱧ ᱞᱟᱹᱜᱤᱫ ᱢᱟᱥᱮ, ᱢᱟᱥᱮ? ᱭᱟ, ᱮᱱᱮᱡ ᱵᱚᱱ ᱥᱮᱱ ᱱᱟ, ᱦᱮᱸ? ᱡᱚᱴᱟᱣ ᱠᱟᱛᱮ ᱵᱚᱱ ᱥᱮᱱ ᱱᱟ ᱯᱮ ᱦᱚᱲ ᱱᱚᱣᱟ ᱜᱟᱹᱰᱤ ᱛᱮ᱾ ᱱᱚᱣᱟ ᱜᱟᱹᱰᱤ ᱛᱮᱜᱮ᱾ ᱟᱢ ᱫᱚ ᱮᱱᱮᱡ ᱟᱠᱷᱲᱟ ᱨᱮᱢᱟ ᱵᱟᱹᱧ ᱧᱮᱞ ᱞᱮᱫ ᱢᱮᱭᱟ, ᱚᱠᱟᱛᱮ ᱟᱢ ᱫᱟᱹᱲ ᱠᱮᱫ? ᱭᱟ, ᱚᱱᱟ ᱠᱟᱛᱷᱟ ᱜᱮᱛᱚ᱾ ᱦᱮᱸ᱾ ᱤᱧ ᱢᱟ ᱛᱟᱲᱟᱢ ᱛᱮ ᱱᱩᱱᱟᱹᱜ ᱡᱷᱟᱹᱞᱤᱧ ᱦᱮᱡ ᱮᱱᱟ, ᱦᱮᱸ᱾ ᱟᱹᱵᱤᱱ ᱢᱟ ᱜᱟᱹᱰᱤ ᱛᱮᱵᱤᱱ ᱦᱮᱡ ᱮᱱᱟ᱾ ᱩᱠᱩᱨ, ᱟᱹᱵᱤᱱ ᱜᱮᱛᱚ ᱢᱟᱲᱟᱝ ᱨᱮ ᱥᱮᱴᱮᱨᱚᱜ ᱠᱟᱛᱷᱟ ᱦᱩᱱᱟᱹᱝ᱾ ᱭᱟ, ᱟᱹᱞᱤᱧ ᱜᱮ ᱢᱟᱲᱟᱝ ᱨᱮᱞᱤᱧ ᱥᱮᱴᱮᱨᱮᱱ ᱫᱚ᱾ ᱟᱹᱵᱤᱱ ᱫᱚ ᱟᱨᱦᱚᱸ ᱚᱠᱚᱭ? ᱦᱮᱸ? ᱱᱩᱭ ᱯᱮᱲᱟ ᱜᱤᱫᱽᱨᱟᱹ ᱫᱚ ᱚᱠᱟᱨᱮᱢ ᱧᱟᱢ ᱠᱮᱫᱮᱭᱟ ᱥᱮ ᱚᱠᱚᱭ? ᱭᱟ, ᱜᱤᱫᱽᱨᱟᱹ ᱫᱚ ᱵᱟᱝᱟ᱾ ᱟᱫᱚ? ᱱᱩᱭ ᱫᱚ ᱦᱟᱱᱟ ᱮᱱᱮᱡ ᱟᱠᱷᱲᱟ ᱨᱮ ᱡᱟᱦᱟᱸ ᱞᱮᱠᱟ ᱵᱚ ᱟᱬᱜᱚᱭᱮᱱᱟ, ᱚᱦᱚ᱾ ᱤᱧ ᱫᱚ ᱪᱟᱞᱟᱜ ᱡᱚᱠᱷᱚᱱ ᱠᱷᱚᱱ ᱜᱮ ᱢᱚᱱᱮ ᱨᱮ ᱢᱤᱫᱴᱟᱝ ᱵᱷᱟᱹᱵᱤ ᱵᱷᱟᱹᱵᱤ ᱛᱤᱧ ᱪᱟᱞᱟᱜ ᱠᱟᱱ ᱛᱟᱦᱮᱸᱫ᱾ ᱟᱹᱵᱤᱱ ᱠᱷᱟᱱ ᱫᱚ ᱥᱟᱞᱟ ᱡᱚᱲ ᱡᱚᱲ, ᱤᱧ ᱠᱷᱟᱱ ᱫᱚ ᱵᱤᱡᱚᱲ᱾ ᱦᱮᱸ᱾ ᱤᱧ ᱦᱚᱸ ᱡᱩᱫᱤ ᱚᱸᱰᱮ ᱪᱟᱞᱟᱣ ᱠᱟᱛᱮ ᱢᱤᱫᱴᱟᱝ ᱜᱟᱱᱤᱧ ᱥᱮᱴᱤᱝ ᱡᱚᱝᱟ, ᱮᱱᱠᱷᱟᱱ ᱤᱧ ᱦᱚᱸ ᱡᱚᱲ ᱡᱚᱲᱤᱧ ᱦᱤᱡᱩᱜᱼᱟ ᱥᱮ ᱵᱟᱝᱟ? ᱟᱪᱪᱷᱟ, ᱠᱟᱛᱷᱟᱧ ᱵᱩᱡᱷᱟᱹᱣ ᱠᱮᱫ᱾ ᱢᱟᱱᱮ ᱚᱸᱰᱮ ᱥᱮᱴᱤᱝ ᱠᱮᱫᱮᱭᱟᱢ ᱥᱚᱸᱜᱮ ᱥᱚᱸᱜᱮ, ᱟᱹᱞᱤᱧ ᱥᱚᱸᱜᱮ ᱥᱚᱸᱜᱮ ᱚᱲᱟᱜ ᱛᱮᱢ ᱟᱹᱜᱩ ᱛᱚᱨᱟ ᱚᱲᱟᱜ ᱛᱮᱧ ᱟᱹᱜᱩ ᱛᱚᱨᱟ ᱩᱛᱟᱹᱨ ᱠᱮᱫᱮᱭᱟ᱾ ᱟᱫᱚ ᱭᱟ, ᱤᱧ ᱫᱚ ᱮᱱᱮᱡ ᱟᱠᱷᱲᱟ ᱠᱚᱨᱮ ᱫᱚ ᱤᱧ ᱞᱩᱦᱩᱠ ᱟᱠᱟᱫ ᱛᱮ᱾ ᱭᱟ, ᱤᱧ ᱫᱚ ᱮᱱᱮᱡ ᱟᱠᱷᱲᱟ ᱠᱚᱨᱮ ᱫᱚ ᱵᱟᱹᱧ ᱞᱩᱦᱩᱠ ᱟᱠᱟᱫᱼᱟ᱾ ᱚᱱᱟ ᱛᱮᱜᱮ ᱱᱩᱭ ᱢᱟ ᱮᱱᱮᱡ ᱟᱠᱷᱲᱟ ᱨᱮᱜᱮ ᱵᱟᱹᱱᱩᱜ᱾ ᱟᱫᱚ ᱦᱮᱛᱤᱭᱟ ᱠᱟᱨᱟᱱ, ᱟᱫᱚ ᱪᱮᱫ ᱦᱚᱸ ᱵᱟᱝ ᱢᱚᱱᱮ ᱠᱟᱛᱮ ᱪᱤᱠᱟᱹ ᱱᱩᱭ ᱫᱚ ᱴᱟᱴᱠᱟ ᱜᱮᱢ ᱟᱹᱜᱩ ᱠᱮᱫᱮᱭᱟ? ᱮ ᱨᱩᱯᱟᱹᱞᱤ, ᱟᱢᱮᱢ ᱵᱟᱲᱟᱭ ᱜᱮᱭᱟ ᱟᱞᱮ ᱚᱲᱟᱜ ᱨᱮᱱᱟᱜ ᱠᱟᱛᱷᱟ᱾ ᱟᱢ ᱮᱠᱞᱟ ᱫᱚ ᱵᱟᱝᱟ, ᱵᱟᱱᱟ ᱦᱚᱲ ᱜᱮᱵᱤᱱ ᱵᱟᱲᱟᱭ ᱜᱮᱭᱟ, ᱦᱮᱸ? ᱚᱲᱟᱜ ᱨᱮ ᱤᱧ ᱟᱭᱳ ᱮᱠᱞᱟ ᱜᱮᱭᱟᱭ, ᱩᱱᱤ ᱦᱚᱸ ᱵᱩᱰᱷᱤ ᱮᱨᱟ ᱦᱚᱲ ᱵᱮᱪᱟᱨᱟ, ᱩᱛᱩ ᱫᱟᱠᱟ ᱪᱚᱸᱫᱟ ᱜᱮ ᱵᱟᱭ ᱫᱟᱲᱮᱭᱟᱜ ᱠᱟᱱᱟ ᱱᱤᱛᱚᱜ᱾ ᱴᱷᱤᱠᱟᱹ ᱫᱟᱲᱮᱭᱟᱜ ᱠᱟᱱᱟᱢ? ᱫᱟᱠᱟᱭ ᱡᱟᱞᱟᱫ ᱠᱷᱟᱱ ᱫᱚ ᱩᱛᱩᱭ ᱨᱚᱝᱜᱚᱭᱟ, ᱩᱛᱩᱭ ᱠᱷᱟᱨᱟᱭ ᱠᱷᱟᱱ ᱫᱚ ᱫᱟᱠᱟ ᱞᱮᱪᱮ ᱯᱮᱪᱮ ᱠᱚᱜᱼᱟ᱾ ᱥᱟᱞᱟ ᱡᱟᱞᱟ ᱜᱤᱧ ᱵᱩᱡᱷᱟᱹᱣ ᱠᱮᱜᱼᱟ, ᱚᱱᱟ ᱠᱷᱟᱹᱛᱤᱨ ᱢᱚᱱᱮᱧ ᱜᱚᱴᱟ ᱠᱮᱜᱼᱟ, ᱟᱹᱜᱩ ᱩᱛᱟᱹᱨ ᱠᱤᱫᱤᱧ ᱟᱫᱚ᱾ ᱟᱫᱚ ᱠᱟᱨᱟᱱ, ᱟᱫᱚ ᱢᱤᱫ ᱫᱷᱟᱣ ᱨᱮ ᱠᱟᱹᱢᱤ ᱫᱚᱢ ᱪᱷᱤᱸᱰᱟᱹᱣ ᱩᱛᱟᱹᱨ ᱠᱟᱜᱼᱟ ᱵᱟ? ᱵᱮᱥ ᱠᱟᱜ, ᱵᱮᱥ ᱠᱟᱜ ᱟᱢ, ᱫᱟᱠᱟ ᱪᱚᱸᱫᱟᱢ ᱟᱹᱜᱩ ᱩᱛᱟᱹᱨ ᱠᱮᱫᱮᱭᱟ᱾ ᱦᱚᱸ, ᱢᱤᱫ ᱥᱮᱱ ᱛᱮ ᱱᱟᱯᱟᱭᱮᱱᱟ, ᱟᱢ ᱟᱭᱳᱣᱟᱜ ᱠᱟᱹᱢᱤ ᱠᱟᱹᱴᱤᱡ ᱦᱟᱞᱠᱟ ᱧᱚᱜ ᱮᱱᱟ, ᱠᱚᱢ ᱧᱚᱜᱚᱜ ᱛᱟᱭᱟ᱾ ᱟᱫᱚ ᱵᱤᱴᱤ, ᱟᱫᱚ ᱵᱤᱱ ᱦᱮᱡ ᱩᱛᱟᱹᱨ ᱟᱠᱟᱱᱟ ᱫᱟᱠᱟ ᱪᱚᱸᱫᱟ ᱵᱟ? ᱦᱳᱭ, ᱫᱟᱠᱟ ᱪᱚᱸᱫᱟ ᱞᱤᱧ ᱦᱮᱡ ᱩᱛᱟᱹᱨ ᱟᱠᱟᱱᱟ᱾ ᱚ, ᱟᱫᱚ ᱚᱠᱟ ᱥᱮᱱ ᱯᱮ ᱦᱮᱡ ᱞᱮᱱᱛᱮ ᱟᱯᱮ ᱫᱚ ᱮᱱᱮᱡ? ᱮᱱᱮᱡ ᱫᱚ ᱵᱟᱝᱟ, ᱟᱞᱮ ᱫᱚ ᱵᱟᱹᱨᱭᱟᱹᱛᱚᱜ ᱞᱮ ᱦᱮᱡ ᱞᱮᱱ ᱚ ᱦᱚᱸ, ᱟᱯᱮ ᱫᱚ ᱵᱟᱹᱨᱭᱟᱹᱛ ᱵᱟᱞᱟ ᱠᱟᱱᱟ ᱯᱮ ᱵᱟ? ᱦᱳᱭ, ᱟᱫᱚ ᱮᱱᱮᱡ ᱮᱱᱮᱡ ᱛᱮᱜᱮ ᱱᱩᱠᱤᱱ ᱤᱧ ᱥᱟᱞᱟᱜ ᱠᱤᱱ ᱧᱟᱯᱟᱢ ᱮᱱᱟ, ᱟᱫᱚ ᱚᱸᱰᱮ ᱠᱷᱚᱱ ᱟᱫᱚ ᱥᱟᱸᱜᱟᱛ ᱠᱤᱱ ᱦᱚᱦᱚ ᱠᱮᱜᱼᱟ ᱯᱟᱞᱮ᱾ ᱚᱱᱠᱟ᱾ ᱪᱮᱞᱮ ᱥᱟᱸᱜᱟᱛ, ᱛᱤᱨ ᱨᱮᱯᱮ ᱦᱮᱡ ᱟᱠᱟᱱᱟ ᱵᱟ? ᱦᱳᱭ᱾ ᱟᱫᱚ ᱪᱮᱫ ᱠᱟᱛᱷᱟ ᱠᱚᱠᱤᱱ ᱞᱟᱹᱭ ᱥᱚᱫᱚᱨ ᱠᱮᱜᱼᱟ? ᱠᱟᱛᱷᱟ ᱫᱚᱠᱤᱱ ᱞᱟᱹᱭ ᱠᱮᱜᱼᱟ, ᱟᱠᱚ ᱚᱲᱟᱜ ᱨᱮᱭᱟᱜ ᱜᱮ ᱟᱭᱳ ᱪᱮᱛᱟ ᱪᱚᱸᱫᱟ ᱵᱟᱥᱟᱝ ᱠᱚ ᱵᱟᱭ ᱴᱷᱤᱠ ᱫᱟᱲᱮᱭᱟᱜ ᱠᱟᱱᱟ, ᱚᱱᱟ ᱠᱷᱟᱹᱛᱤᱨ᱾ ᱦᱳᱭ, ᱱᱟᱯᱟᱭ ᱮᱱᱟ᱾ ᱟᱡᱟᱜ ᱠᱟᱛᱷᱟ ᱠᱚ ᱟᱸᱡᱚᱢ ᱠᱟᱛᱮ ᱟᱹᱰᱤ ᱫᱩᱠ ᱞᱤᱧ ᱵᱩᱡᱷᱟᱹᱣ ᱠᱮᱜᱼᱟ ᱥᱮ, ᱚᱱᱟ ᱛᱮᱞᱤᱧ ᱦᱮᱡ ᱩᱛᱟᱹᱨ ᱮᱱᱟ᱾ ᱱᱟᱯᱟᱭ ᱮᱱᱟ᱾ ᱟᱫᱚ ᱱᱤᱭᱟᱹ ᱢᱟᱲᱟᱝ ᱨᱮ ᱛᱤᱥ ᱫᱟᱠᱟ ᱠᱚᱵᱤᱱ ᱪᱚᱸᱫᱟ ᱠᱟᱜᱼᱟ ᱥᱮ ᱱᱚᱰᱮ ᱜᱮ ᱦᱟᱸᱜ ᱯᱩᱭᱞᱩ ᱵᱤᱱ ᱪᱚᱸᱫᱟᱭᱟ? ᱦᱳᱭ, ᱪᱚᱸᱫᱟ ᱵᱟᱲᱟ ᱟᱠᱟᱫ ᱜᱮᱭᱟᱞᱤᱧ ᱥᱩᱠᱨᱤ ᱠᱚ ᱞᱟᱹᱜᱤᱫ᱾ ᱮ ᱵᱤᱴᱤ, ᱥᱩᱠᱨᱤ ᱠᱚ ᱞᱟᱹᱜᱤᱫ ᱫᱚ ᱵᱟᱝᱟ᱾ ᱥᱩᱠᱨᱤ ᱠᱚ ᱞᱟᱹᱜᱤᱫ ᱫᱚ ᱵᱟᱝ᱾ ᱱᱚᱝᱠᱟ, ᱢᱟᱱᱮ, ᱱᱩᱭ ᱠᱟᱨᱟᱱ ᱛᱟᱠᱚ ᱞᱮᱠᱟ, ᱟᱨᱦᱚᱸ ᱚᱠᱚᱭ ᱚᱲᱟᱜ ᱠᱚᱨᱮ ᱪᱟᱞᱟᱣ ᱠᱟᱛᱮᱫ ᱵᱤᱱ ᱪᱚᱸᱫᱟ ᱦᱚᱴᱚ ᱠᱟᱜ ᱠᱚᱣᱟ, ᱚᱱᱟ ᱞᱤᱧ ᱞᱟᱹᱭ᱾ ᱚᱱᱠᱟ ᱫᱚ ᱵᱟᱝᱟ, ᱚᱲᱟᱜ ᱠᱚᱨᱮ ᱜᱮ᱾ ᱚᱲᱟᱜ ᱠᱚᱨᱮ ᱜᱮ ᱦᱟᱸᱜ᱾ ᱚ, ᱠᱟᱨᱟᱱ ᱴᱷᱮᱡ ᱜᱮ ᱦᱟᱸᱜ ᱯᱩᱭᱞᱩ ᱫᱚ᱾ ᱦᱳᱭ᱾ ᱦᱳᱭ, ᱛᱚᱵᱮ ᱫᱚ ᱱᱟᱯᱟᱭ ᱜᱮ᱾ ᱟᱪᱪᱷᱟ, ᱠᱟᱨᱟᱱ, ᱴᱷᱤᱠ ᱜᱮᱭᱟ ᱛᱚᱵᱮ, ᱟᱹᱰᱤ ᱱᱟᱯᱟᱭ ᱮᱱᱟ᱾ ᱟᱫᱚ ᱢᱟᱲᱟᱝ ᱥᱮᱱ ᱜᱮᱵᱚᱱ ᱥᱮᱱᱚᱜᱼᱟ, ᱥᱮ ᱪᱮᱫ ᱮᱢ ᱞᱟᱹᱭᱮᱜᱼᱟ, ᱠᱟᱨᱟᱱ? ᱦᱳᱭ, ᱚᱱᱟᱜᱤᱧ ᱢᱮᱱᱮᱫᱼᱟ᱾ ᱪᱚᱞᱚ, ᱟᱹᱵᱤᱱ ᱫᱚ ᱵᱟᱭᱤᱠ ᱛᱮ ᱛᱟᱵᱚᱱ ᱪᱟᱞᱟᱜ ᱵᱤᱱ᱾ ᱵᱟᱭᱤᱠ ᱛᱮ᱾ ᱟᱹᱞᱤᱧ ᱫᱚ ᱱᱟᱜ ᱛᱟᱲᱟᱢ ᱛᱮᱞᱤᱧ ᱪᱟᱞᱟᱜᱼᱟ ᱟᱫᱚ᱾ ᱦᱳᱭ, ᱠᱟᱛᱷᱟ ᱦᱩᱭᱩᱜ ᱠᱟᱱᱟ, ᱱᱚᱣᱟ ᱨᱮ ᱡᱷᱚᱛᱚ ᱦᱚᱲ ᱵᱟᱵᱚᱱ ᱥᱟᱦᱚᱵᱟ᱾ ᱵᱟᱵᱚᱱ ᱥᱟᱦᱚᱵᱟ᱾ ᱪᱟᱞᱟᱣ ᱡᱚᱠᱷᱟ ᱢᱟ ᱯᱮ ᱦᱚᱲ ᱵᱚᱱ ᱥᱟᱦᱚᱵ ᱮᱱᱟ᱾ ᱥᱟᱦᱚᱵ ᱮᱱᱟ᱾ ᱯᱩᱱ ᱦᱚᱲ ᱫᱚ ᱵᱟᱵᱚᱱ ᱥᱟᱦᱚᱵᱟ, ᱤᱧ ᱵᱟᱠᱷᱟᱡ ᱱᱟᱦᱟᱜ ᱱᱚᱰᱮ ᱫᱩᱲᱩᱵ ᱦᱩᱭᱩᱜᱼᱟ᱾ ᱵᱟᱝᱟ, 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 ᱟᱹᱵᱤᱱ ᱫᱚ ᱪᱟᱞᱟᱜ ᱵᱤᱱ ᱥᱮ ᱪᱟᱞᱟᱜ᱾ ᱵᱩᱡᱷᱟᱹᱣ ᱠᱮᱜ ᱟᱢ ᱠᱟᱨᱟᱱ, ᱡᱟᱦᱟᱱᱟᱜ ᱜᱮᱢ ᱞᱟᱹᱭ ᱠᱮᱫ, ᱛᱮᱦᱮᱧ ᱮᱱᱮᱡ ᱨᱮ ᱱᱩᱭ ᱡᱮ ᱢᱤᱫᱴᱟᱝ ᱮᱢ ᱟᱹᱜᱩ ᱠᱮᱫᱮ ᱫᱚ, ᱦᱳᱭ᱾ ᱯᱟᱨᱥᱚᱞ᱾ ᱯᱟᱨᱥᱚᱞ᱾ ᱱᱚᱝᱠᱟᱱ ᱠᱚ ᱮᱠ ᱥᱮ ᱮᱠ ᱢᱟᱞ ᱟᱹᱰᱤ ᱡᱷᱟᱠᱟᱥ ᱡᱷᱟᱠᱟᱥ ᱠᱩᱲᱤ ᱫᱮᱭᱟ᱾ ᱵᱟᱹᱧ ᱮᱱᱮᱡ ᱞᱮᱫ, ᱟᱹᱞᱤᱧ ᱢᱟᱞᱤᱧ ᱧᱟᱯᱟᱢ ᱮᱱ ᱠᱷᱟᱱ᱾ ᱭᱟ, ᱤᱧ ᱢᱟᱧ ᱢᱚᱱᱮ ᱜᱚᱫ ᱞᱮᱫᱼᱟ, ᱵᱟᱲᱟᱭᱟ ᱪᱮ? ᱪᱮᱫ ᱮᱢ ᱢᱚᱱᱮ ᱞᱮᱫᱼᱟ? ᱱᱩᱭ ᱨᱩᱯᱟᱹᱞᱤ ᱫᱚᱧ ᱵᱟᱹᱜᱤᱭ ᱛᱮ ᱟᱨ ᱢᱤᱫᱴᱟᱝ ᱠᱩᱲᱤᱧ ᱟᱹᱜᱩᱭᱟ᱾ ᱥᱟᱵ ᱟᱠᱟᱫ ᱢᱤᱭᱟᱹᱧ, ᱥᱟᱵ ᱟᱠᱟᱫ ᱢᱤᱭᱟᱹᱧ᱾ ᱪᱮᱫ ᱮᱢ ᱞᱟᱹᱭ ᱠᱮᱜᱼᱟ? ᱤᱧ ᱵᱟᱹᱜᱤ ᱠᱟᱛᱮ ᱮᱴᱟᱜ ᱠᱩᱲᱤᱢ ᱟᱹᱜᱩᱭᱟ? ᱵᱟᱝᱟ, ᱵᱟᱹᱧ ᱟᱹᱜᱩ ᱠᱚᱣᱟ᱾ ᱵᱷᱟᱹᱜᱤᱭᱟᱢ ᱴᱷᱮᱞᱟᱣ ᱫᱟᱨᱟᱢ ᱠᱤᱫᱤᱧᱟ, ᱱᱚᱣᱟ ᱠᱚᱝᱠᱨᱤᱴ ᱨᱮᱭᱟᱜ ᱵᱚᱦᱚᱜ ᱰᱷᱟᱭ ᱠᱚᱜ᱾ ᱰᱷᱟᱭ ᱠᱚᱜᱼᱟ ᱥᱮ? ᱱᱚᱸᱰᱮ ᱜᱤᱧ ᱜᱚᱡ ᱱᱤᱛ ᱜᱮ ᱦᱩᱱᱟᱹᱝ ᱰᱟᱺᱜᱩᱣᱟᱹ ᱛᱮ ᱨᱟᱺᱰᱤ ᱠᱚᱜᱼᱟ ᱦᱩᱱᱟᱹᱝ᱾ ᱨᱟᱺᱰᱤ ᱠᱚᱜᱼᱟᱭ ᱰᱟᱺᱜᱩᱣᱟᱹ᱾ ᱟᱨ ᱢᱤᱫ ᱫᱮᱠᱷᱟ ᱞᱟᱹᱭ ᱢᱮ᱾ ᱵᱟᱝᱟ, ᱵᱟᱭ ᱵᱟᱺᱰᱤᱜᱼᱟ, ᱪᱚᱞᱚ ᱱᱟᱦᱟᱜ, ᱪᱚᱞᱚ ᱵᱚ ᱩᱴᱷᱟᱹᱣᱟ᱾ ᱦᱚᱸ, ᱵᱟᱭ ᱵᱟᱺᱰᱤᱜᱼᱟ, ᱪᱚᱞᱚ᱾ ᱵᱟᱹᱧ ᱞᱟᱹᱭᱟ, ᱵᱟᱹᱧ ᱞᱟᱹᱭᱟ᱾ ᱦᱚᱸ, ᱵᱟᱹᱧ ᱥᱟᱵ ᱠᱚᱣᱟ᱾ ᱢᱟ, ᱟᱹᱞᱤᱧ ᱫᱚᱞᱤᱧ ᱛᱟᱲᱟᱢ ᱩᱛᱟᱹᱨ ᱠᱮᱜᱼᱟ, ᱟᱹᱵᱤᱱ ᱫᱚ ᱫᱮᱡᱚᱜ ᱵᱤᱱ ᱢᱟ᱾ ᱴᱷᱤᱠ ᱜᱮᱭᱟ᱾ ᱦᱚᱸ᱾ ᱢᱟ᱾ ᱫᱮᱞᱟ, ᱫᱮᱞᱟ, ᱫᱮᱞᱟ᱾ ᱢᱟ ᱛᱚᱵᱮ, ᱦᱮᱸ᱾ ᱵᱟᱹᱧ ᱥᱟᱵᱮᱫ ᱠᱚᱣᱟ ᱮᱴᱟᱜ ᱠᱚ ᱫᱚ᱾ ᱟᱫᱚᱢ ᱞᱟᱹᱭ ᱵᱟᱲᱟᱭᱮᱫ ᱫᱚ᱾ ᱪᱤᱠᱟᱹ ᱵᱟᱲᱟᱜ ᱠᱟᱱ ᱪᱚᱭ ᱱᱩᱭ᱾ ᱮᱴᱟᱜ ᱠᱚ ᱫᱚ ᱵᱟᱹᱧ ᱥᱟᱵᱮᱫ ᱠᱚᱣᱟ, ᱠᱷᱟᱹᱞᱤ ᱞᱟᱹᱭ ᱛᱤᱧ ᱞᱟᱹᱭᱟ ᱢᱤᱫᱴᱟᱝ ᱠᱟᱨᱟᱱ ᱢᱟᱲᱟᱝ ᱨᱮ᱾ ᱵᱩᱡᱷᱟᱹᱣ? ᱛᱚ ᱥᱟᱱᱟᱢ ᱠᱚ ᱧᱮᱞ ᱠᱮᱫ ᱛᱟᱵᱚᱱᱟᱯᱮ ᱛᱮᱦᱮᱧᱟᱜ ᱵᱷᱤᱰᱤᱭᱳ, ᱡᱟᱦᱟᱸ ᱨᱮᱱᱟᱜ ᱴᱟᱭᱴᱮᱞ ᱛᱟᱦᱮᱸ ᱠᱟᱱᱟ ᱥᱟᱸᱜᱟᱛ ᱠᱩᱲᱤ ᱥᱟᱞᱟᱜ ᱜᱩᱲᱫᱟᱹᱣ ᱧᱟᱯᱟᱢ᱾ ᱱᱚᱣᱟ ᱵᱷᱤᱰᱤᱭᱳ ᱠᱩᱥᱤ ᱠᱟᱣᱟᱜᱼᱟ ᱯᱮ ᱢᱮᱱᱛᱮ ᱤᱧᱟᱹᱜ ᱟᱸᱥ ᱢᱮᱱᱟᱜᱼᱟ᱾ ᱡᱩᱫᱤ ᱦᱟᱸᱜ ᱯᱮ ᱠᱩᱥᱤ ᱠᱟᱣᱟᱜᱼᱟ, ᱛᱚᱵᱮ ᱫᱚ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱚᱱᱟ ᱥᱟᱞᱟᱜ ᱛᱮ ᱪᱮᱱᱮᱞ ᱥᱟᱵᱥᱠᱨᱟᱭᱤᱵ ᱦᱚᱸ ᱟᱞᱚᱯᱮ ᱦᱤᱲᱤᱧ ᱛᱟᱵᱚᱱᱟ᱾ ᱟᱨ ᱢᱤᱫ ᱠᱟᱛᱷᱟ, ᱡᱟᱦᱟᱸ ᱠᱟᱛᱷᱟᱧ ᱞᱟᱹᱭ ᱥᱚᱫᱚᱨ ᱞᱮᱫᱼᱟ ᱢᱟᱲᱟᱝ ᱨᱮ, ᱢᱩᱥᱴᱟᱠ ᱦᱟᱨᱵᱟᱞ ᱥᱠᱤᱱ ᱞᱟᱭᱴᱮᱱᱤᱝ ᱚᱭᱮᱞ ᱠᱤᱨᱤᱧ ᱦᱚᱸ ᱟᱞᱚᱯᱮ ᱦᱤᱲᱤᱧ ᱛᱟᱵᱚᱱᱟ, ᱪᱮᱫᱟᱜ ᱥᱮ ᱞᱤᱝᱠ ᱰᱮᱥᱠᱨᱤᱯᱥᱚᱱ ᱨᱮ ᱦᱮᱱᱟᱜ ᱠᱟᱜᱼᱟ, ᱚᱱᱟ ᱯᱮ ᱚᱡᱚᱜ ᱠᱷᱟᱱ ᱵᱷᱟᱹᱜᱤ ᱨᱮᱡᱟᱞᱴ ᱯᱮ ᱧᱟᱢᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾